ᱜᱟᱛᱮ ᱠᱚ, ᱠᱚᱠᱨᱳᱪ ᱡᱟᱱᱛᱟ ᱯᱟᱨᱴᱤ ᱫᱚ ᱟᱹᱰᱤ ᱢᱟᱨᱟᱝ ᱡᱤᱛᱠᱟᱹᱨᱮ ᱧᱟᱢ ᱟᱠᱟᱫᱟ᱾ ᱛᱚᱵᱮ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱠᱚᱠᱨᱳᱪ ᱡᱟᱱᱛᱟ ᱯᱟᱨᱴᱤ ᱪᱮᱫ ᱞᱮᱠᱟ ᱡᱤᱛᱠᱟᱹᱨᱮ ᱧᱟᱢ ᱟᱠᱟᱫᱟ ᱟᱨ ᱚᱠᱟᱨᱮ ᱡᱤᱛᱠᱟᱹᱨ ᱟᱠᱟᱱᱟ, ᱱᱚᱣᱟ ᱜᱮ ᱟᱵᱚ ᱛᱮᱦᱮᱧ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱪᱟᱞᱟᱣᱮᱱ ᱫᱤᱱ ᱨᱮ ᱥᱮ ᱪᱟᱞᱟᱣᱮᱱ ᱫᱤᱱ ᱠᱷᱚᱱ ᱟᱹᱰᱤ ᱢᱟᱨᱟᱝ ᱟᱱᱥᱟᱱ ᱵᱷᱟᱨᱚᱛ ᱫᱤᱥᱚᱢ ᱨᱮ ᱪᱟᱞᱟᱜ ᱠᱟᱱᱟ᱾ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ ᱯᱨᱚᱫᱚᱨᱥᱚᱱ ᱦᱩᱭᱩᱜ ᱠᱟᱱᱟ, ᱟᱱᱫᱳᱞᱚᱱ ᱦᱩᱭᱩᱜ ᱠᱟᱱᱟ, ᱡᱟᱦᱟᱸ ᱨᱮᱫᱚ ᱥᱳᱱᱚᱢ ᱣᱟᱝᱪᱩᱠ 26 ᱫᱤᱱᱮ ᱩᱯᱟᱹᱥ ᱠᱮᱫᱟ ᱥᱮ 26 ᱫᱤᱱ ᱩᱱᱤᱭᱮ ᱟᱱᱥᱟᱱ ᱠᱮᱫᱟ᱾ ᱛᱚᱵᱮ ᱜᱟᱛᱮ ᱠᱚ, ᱚᱱᱟ ᱟᱱᱥᱟᱱ ᱨᱮᱭᱟᱜ ᱩᱱᱤ ᱫᱚ ᱯᱷᱚᱞᱮ ᱧᱟᱢ ᱠᱮᱫᱟ᱾ ᱟᱨ ᱚᱵᱷᱤᱡᱤᱛ ᱫᱤᱯᱠᱮ, ᱡᱟᱦᱟᱸᱭ ᱫᱚ ᱡᱩᱣᱟᱹᱱ ᱠᱚᱨᱮᱱ ᱱᱮᱛᱟ ᱠᱟᱱᱮ ᱥᱮ ᱢᱤᱫᱴᱮᱱ ᱯᱟᱨᱴᱤᱭᱮ ᱵᱮᱱᱟᱣ ᱟᱠᱟᱫ, ᱡᱟᱦᱟᱸ ᱫᱚᱠᱚ ᱢᱮᱛᱟᱜ ᱠᱟᱱ ᱠᱚᱠᱨᱳᱪ ᱡᱟᱱᱛᱟ ᱯᱟᱨᱴᱤ᱾ ᱟᱫᱚ ᱠᱚᱠᱨᱳᱪ ᱡᱟᱱᱛᱟ ᱯᱟᱨᱴᱤ ᱨᱮᱭᱟᱜ ᱨᱮᱱ ᱜᱮ ᱱᱤᱛᱚᱜ ᱫᱚ ᱡᱤᱛᱠᱟᱹᱨ ᱠᱚ ᱧᱟᱢ ᱟᱠᱟᱫᱟ᱾ ᱟᱨ ᱱᱚᱣᱟ ᱨᱮᱫᱚ ᱮᱠᱮᱱ ᱡᱩᱣᱟᱹᱱ ᱠᱚ ᱢᱮᱱᱟᱜ ᱠᱚᱣᱟ, ᱥᱟᱶᱛᱮ ᱦᱟᱲᱟᱢ ᱵᱩᱲᱦᱤ ᱠᱚᱦᱚᱸ ᱥᱮ ᱜᱟᱨᱡᱮᱱ ᱠᱚᱦᱚᱸ ᱩᱱᱠᱩ ᱥᱟᱶᱨᱮ ᱢᱮᱱᱟᱜ ᱠᱚᱜᱮᱭᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧ ᱟᱵᱚ ᱵᱚᱱ ᱵᱟᱲᱟᱭᱟ ᱡᱮ ᱛᱤᱱᱟᱹᱜ ᱢᱟᱨᱟᱝ ᱡᱤᱛᱠᱟᱹᱨ ᱠᱚ ᱧᱟᱢ ᱟᱠᱟᱫᱟ ᱱᱩᱠᱩ, ᱛᱤᱱᱟᱹᱜ ᱨᱟᱹᱥᱠᱟᱹ ᱨᱮ ᱢᱮᱱᱟᱜ ᱠᱚᱣᱟ ᱱᱩᱠᱩ, ᱟᱨ ᱪᱮᱫ ᱞᱮᱠᱟᱛᱮ ᱩᱱᱠᱩ ᱱᱚᱣᱟ ᱡᱤᱛᱠᱟᱹᱨ ᱠᱚ ᱧᱟᱢ ᱠᱮᱫᱟ᱾ ᱜᱟᱛᱮ ᱠᱚ, ᱱᱩᱠᱩ ᱫᱚ ᱴᱟᱨᱜᱮᱴ ᱫᱚ ᱛᱟᱦᱮᱸ ᱞᱮᱱ ᱛᱟᱠᱚᱣᱟ ᱫᱷᱚᱨᱢᱮᱱᱫᱨᱚ ᱯᱨᱚᱫᱷᱟᱱ, ᱡᱟᱦᱟᱸᱭ ᱫᱚ ᱵᱷᱟᱨᱚᱛ ᱫᱤᱥᱚᱢ ᱨᱮᱱ ᱥᱤᱠᱪᱷᱟ ᱢᱚᱱᱛᱨᱤ ᱠᱟᱱᱮ᱾ ᱟᱫᱚ ᱥᱤᱠᱪᱷᱟ ᱢᱚᱱᱛᱨᱤ ᱩᱱᱠᱩ ᱫᱚ ᱤᱥᱛᱚᱯᱷᱟ ᱦᱚᱪᱚᱭᱮ ᱞᱟᱹᱜᱤᱫ ᱛᱮ ᱱᱩᱠᱩ ᱫᱚ ᱟᱱᱫᱳᱞᱚᱱ ᱠᱚ ᱥᱩᱨᱩ ᱞᱮᱫᱟ, ᱟᱱᱥᱟᱱ ᱠᱚ ᱥᱩᱨᱩ ᱞᱮᱫᱟ ᱫᱤᱞᱞᱤ ᱨᱮᱭᱟᱜ ᱡᱚᱱᱛᱚᱨ ᱢᱚᱱᱛᱚᱨ ᱨᱮ᱾ ᱡᱚᱠᱷᱚᱱ ᱱᱚᱣᱟ ᱡᱚᱱᱛᱚᱨ ᱢᱚᱱᱛᱚᱨ ᱨᱮ ᱩᱱᱠᱩ ᱟᱱᱫᱳᱞᱚᱱ ᱥᱮ ᱯᱨᱚᱫᱚᱨᱥᱚᱱ ᱥᱮ ᱥᱳᱱᱚᱢ ᱣᱟᱝᱪᱩᱠ ᱩᱯᱟᱹᱥ ᱠᱮᱫᱟᱭ 26 ᱫᱤᱱ, ᱮᱱᱛᱮᱦᱚᱸ ᱱᱩᱠᱩ ᱵᱷᱟᱨᱚᱛ ᱥᱚᱨᱠᱟᱨ ᱵᱟᱭ ᱦᱤᱞᱟᱹᱜ ᱠᱟᱱ ᱛᱟᱦᱮᱱᱟ᱾ ᱟᱨ ᱩᱱᱠᱩ ᱥᱴᱩᱰᱮᱱᱴ ᱩᱯᱚᱨ ᱨᱮ ᱟᱹᱰᱤᱜᱟᱱ ᱟᱸᱥᱩ ᱜᱮᱥ ᱮ ᱟᱲᱟᱜ ᱦᱚᱪᱚ ᱠᱮᱫᱟ, ᱟᱹᱰᱤᱜᱟᱱ ᱫᱟᱞ ᱦᱚᱪᱚ ᱠᱮᱫ ᱠᱚᱣᱟᱭ, ᱟᱭᱢᱟ ᱞᱮᱠᱟ ᱠᱮᱫᱟᱭ᱾ ᱢᱮᱱᱠᱷᱟᱱ ᱟᱱᱛᱤᱢ ᱨᱮ ᱡᱟᱦᱟᱸᱭ ᱫᱚ ᱥᱤᱠᱪᱷᱟ ᱢᱚᱱᱛᱨᱤ ᱠᱟᱱᱟᱭ ᱫᱷᱚᱨᱢᱮᱱᱫᱨᱚ ᱯᱨᱚᱫᱷᱟᱱ, ᱩᱱᱤ ᱫᱚ ᱤᱥᱛᱚᱯᱷᱟ ᱮᱢᱚᱜ ᱛᱮᱜᱮ ᱦᱩᱭᱮᱱ ᱛᱟᱭᱟ᱾ ᱜᱟᱛᱮ ᱠᱚ, ᱩᱱᱤ ᱚᱢᱱᱤ ᱛᱮᱫᱚ ᱵᱟᱭ ᱮᱢ ᱠᱮᱭᱟ, ᱩᱱᱤ ᱩᱯᱚᱨ ᱨᱮ ᱡᱟᱹᱨᱩᱲ ᱵᱷᱩᱞ ᱢᱮᱱᱟᱜᱼᱟ, ᱜᱟᱹᱞᱛᱤ ᱢᱮᱱᱟᱜᱼᱟ, ᱚᱱᱟ ᱛᱮᱜᱮ ᱩᱱᱤ ᱫᱚᱭ ᱤᱥᱛᱚᱯᱷᱟᱭ ᱮᱢ ᱠᱮᱫᱟ᱾ ᱟᱨ ᱱᱤᱛᱚᱜ ᱱᱩᱠᱩ ᱡᱟᱦᱟᱸᱭ ᱠᱚ ᱡᱤᱛᱠᱟᱹᱨ ᱮᱱᱟ ᱥᱴᱩᱰᱮᱱᱴᱥ, ᱱᱩᱠᱩ ᱫᱚ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱱᱚᱣᱟ ᱫᱚ ᱯᱟᱹᱦᱤᱞ ᱡᱤᱛᱠᱟᱹᱨ ᱠᱟᱱ ᱛᱟᱠᱚᱣᱟ᱾ ᱜᱟᱛᱮ ᱠᱚ, ᱥᱟᱹᱨᱤᱜᱮ ᱱᱚᱣᱟ ᱵᱷᱟᱨᱚᱛ ᱫᱤᱥᱚᱢ ᱪᱟᱞᱟᱣ ᱞᱟᱹᱜᱤᱫ ᱛᱮ ᱟᱭᱢᱟ ᱞᱮᱠᱟᱱ ᱥᱩᱡᱽᱵᱩᱡᱽ, ᱟᱹᱠᱤᱞ ᱜᱮᱭᱟᱱ ᱡᱟᱹᱨᱩᱲᱚᱜ ᱠᱟᱱᱟ᱾ ᱟᱨ ᱱᱩᱭ ᱥᱤᱠᱪᱷᱟ ᱢᱚᱱᱛᱨᱤ ᱦᱚᱛᱮ ᱛᱮᱜᱮ ᱟᱵᱚᱣᱟᱜ ᱵᱷᱟᱨᱚᱛ ᱫᱤᱥᱚᱢ ᱨᱮ ᱡᱟᱦᱟᱸ ᱱᱤᱴ ᱯᱚᱨᱤᱠᱪᱷᱟ ᱦᱩᱭ ᱞᱮᱱᱟ, ᱚᱱᱟ ᱫᱚ ᱠᱮᱱᱥᱮᱞ ᱮᱱᱟ, ᱚᱱᱟ ᱫᱚᱠᱚ ᱞᱤᱠ ᱠᱮᱫᱟ᱾ ᱟᱨ ᱚᱱᱟ ᱞᱤᱠ ᱮᱱ ᱠᱷᱟᱡ ᱠᱮᱱᱥᱮᱞ ᱮᱱᱟ, ᱟᱭᱢᱟ ᱜᱟᱱ ᱥᱴᱩᱰᱮᱱᱴ, ᱟᱭᱢᱟ ᱜᱟᱱ ᱯᱟᱹᱴᱷᱩᱣᱟᱹ ᱠᱚ ᱪᱤᱠᱟᱹᱭᱮᱱᱟ ᱠᱚ, ᱩᱱᱠᱩ ᱫᱚᱠᱚ ᱜᱚᱡ ᱦᱚᱸᱠᱚ ᱜᱚᱡ ᱮᱱᱟ᱾ ᱟᱨ ᱩᱱᱠᱩ ᱠᱚ ᱜᱚᱡ ᱮᱱ ᱤᱭᱟᱹ ᱛᱮᱜᱮ ᱱᱩᱠᱩ ᱡᱟᱦᱟᱸᱭ ᱥᱴᱩᱰᱮᱱᱴ ᱢᱮᱱᱟᱜ ᱠᱚ, ᱡᱟᱦᱟᱸ ᱫᱚ ᱚᱵᱷᱤᱡᱤᱛ ᱫᱤᱯᱠᱮ, ᱩᱱᱤᱭᱟᱜ ᱟᱹᱭᱩᱨ ᱨᱮ ᱟᱱᱫᱳᱞᱚᱱ ᱠᱚ ᱥᱩᱨᱩ ᱠᱮᱫᱟ, ᱚᱱᱥᱚᱱ ᱠᱚ ᱥᱩᱨᱩ ᱠᱮᱫᱟ᱾ ᱢᱮᱱᱠᱷᱟᱱ ᱩᱱᱠᱩ ᱫᱚ ᱟᱹᱠᱷᱤᱨ ᱨᱮᱠᱚ ᱡᱤᱛᱠᱟᱹᱨ ᱮᱱ ᱜᱮᱭᱟ ᱟᱨ ᱫᱷᱚᱨᱢᱮᱱᱫᱨᱚ ᱯᱨᱚᱫᱷᱟᱱ ᱫᱚ ᱤᱥᱛᱚᱯᱷᱟᱭᱮ ᱮᱢ ᱠᱮᱫ ᱜᱮᱭᱟ᱾ ᱫᱷᱚᱨᱢᱮᱱᱫᱨᱚ ᱯᱨᱚᱫᱷᱟᱱ ᱟᱹᱰᱤ ᱜᱟᱱ ᱠᱟᱛᱷᱟ ᱠᱚᱭ ᱨᱚᱲ ᱠᱮᱫᱟ ᱡᱮ ᱢᱮᱱᱛᱮ ᱤᱧ ᱫᱚ ᱱᱚᱣᱟ ᱵᱷᱟᱨᱚᱛ ᱫᱤᱥᱚᱢ ᱨᱮᱭᱟᱜ ᱠᱟᱛᱷᱟ ᱠᱚ ᱞᱮᱠᱟᱧ ᱪᱟᱞᱟᱜ ᱠᱟᱱᱟ ᱟᱨ ᱥᱴᱩᱰᱮᱱᱴ ᱠᱚᱨᱮᱱ ᱡᱟᱦᱟᱸᱭ ᱫᱩᱥᱢᱟᱱ ᱫᱩᱧ ᱵᱟᱝ ᱠᱟᱱᱟ, ᱤᱧ ᱫᱚ ᱟᱹᱰᱤ ᱢᱚᱡᱽ ᱜᱤᱧ ᱪᱟᱞᱟᱣᱮᱫ ᱠᱟᱱ ᱛᱟᱦᱮᱱᱟ᱾ ᱟᱨ ᱡᱩᱫᱤ ᱤᱧᱟᱹᱜ ᱤᱥᱛᱚᱯᱷᱟ ᱛᱮ ᱢᱚᱡᱽ ᱦᱩᱭᱩᱜ ᱠᱷᱟᱱ ᱤᱧ ᱫᱚᱧ ᱢᱟᱧ ᱤᱥᱛᱚᱯᱷᱟ ᱠᱟᱜ ᱠᱟᱱᱟ᱾ ᱟᱫᱚ ᱚᱱᱟᱛᱮ ᱩᱱᱤ ᱤᱥᱛᱚᱯᱷᱟᱭ ᱮᱢ ᱠᱮᱫᱟ᱾ ᱟᱫᱚ ᱥᱟᱹᱨᱤᱜᱮ ᱱᱤᱛᱚᱜ ᱱᱩᱠᱩ ᱥᱴᱩᱰᱮᱱᱴ ᱫᱚ ᱨᱟᱹᱥᱠᱟᱹ ᱨᱮᱜᱮ ᱦᱮᱱᱟᱜ ᱠᱚᱣᱟ᱾ ᱟᱨ ᱯᱩᱨᱟᱹ ᱵᱷᱟᱨᱚᱛ ᱫᱤᱥᱚᱢ ᱨᱮ, ᱯᱩᱨᱟᱹ ᱵᱷᱟᱨᱚᱛ ᱫᱤᱥᱚᱢ ᱨᱮ ᱥᱴᱩᱰᱮᱱᱴ ᱱᱤᱛᱚᱜ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱪᱮᱫᱟᱜ ᱥᱮ ᱯᱨᱚᱛᱮᱠ ᱥᱟᱞ ᱡᱟᱦᱟᱸ ᱫᱚ ᱡᱟᱦᱟᱸ ᱵᱟᱝ ᱡᱟᱦᱟᱸ ᱨᱮᱭᱟᱜ ᱯᱮᱯᱟᱨ ᱫᱚ ᱞᱤᱠᱚᱜ ᱠᱟᱱ ᱛᱟᱦᱮᱱ ᱜᱮᱭᱟ᱾ ᱟᱫᱚ ᱚᱱᱟ ᱤᱭᱟᱹᱛᱮ ᱱᱩᱠᱩ ᱱᱤᱛᱚᱜ ᱩᱱᱤ ᱠᱚ ᱤᱥᱛᱚᱯᱷᱟ ᱦᱚᱪᱚ ᱠᱟᱫᱮᱭᱟ᱾ ᱱᱤᱛᱚᱜ ᱱᱟᱣᱟᱱᱤᱡ ᱥᱤᱠᱪᱷᱟ ᱢᱚᱱᱛᱨᱤ ᱚᱠᱚᱭᱮ ᱵᱮᱱᱟᱜᱼᱟ, ᱱᱚᱣᱟ ᱫᱚ ᱵᱟᱵᱚᱱ ᱞᱟᱹᱭ ᱫᱟᱲᱮ ᱠᱮᱭᱟ᱾ ᱢᱮᱱᱠᱷᱟᱱ ᱪᱮᱫ ᱞᱮᱠᱟ ᱱᱤᱛᱚᱜ ᱪᱟᱞᱟᱜᱼᱟ, ᱢᱚᱡᱽ ᱜᱮ ᱪᱟᱞᱟᱜᱼᱟ ᱯᱟᱥᱮᱡ, ᱟᱨ ᱢᱚᱡᱽ ᱜᱮ ᱪᱟᱞᱟᱜ ᱡᱟᱹᱨᱩᱲ ᱠᱟᱱᱟ ᱮᱱᱛᱮ, ᱟᱨ ᱵᱟᱠᱷᱟᱱ ᱫᱚ ᱟᱭᱢᱟ ᱥᱴᱩᱰᱮᱱᱴᱟᱜ ᱥᱮ ᱟᱭᱢᱟ ᱯᱟᱹᱴᱷᱩᱣᱟᱹ ᱠᱚᱣᱟᱜ ᱡᱤᱱᱫᱮᱜᱤ ᱵᱮᱨᱵᱟᱫᱚᱜ ᱠᱟᱱᱟ᱾ ᱟᱭᱢᱟ ᱯᱚᱨᱤᱥᱨᱚᱢ ᱠᱚ ᱯᱚᱨᱤᱥᱨᱚᱢ ᱫᱟ ᱥᱮ ᱟᱭᱢᱟ ᱠᱚ ᱠᱩᱨᱩᱢᱩᱴᱩᱭᱮᱫᱟ ᱯᱚᱨᱤᱠᱪᱷᱟ ᱮᱢ ᱞᱟᱹᱜᱤᱫ, ᱫᱤᱱ ᱨᱟᱛ ᱠᱚ ᱢᱮᱦᱱᱚᱛ ᱫᱟ, ᱟᱨ ᱩᱱᱠᱩᱣᱟᱜ ᱡᱩᱫᱤ ᱚᱱᱟ ᱯᱮᱯᱟᱨ ᱞᱤᱠᱚᱜ ᱠᱟᱱᱟ ᱛᱚ ᱩᱱᱠᱩ ᱟᱹᱰᱤ ᱪᱳᱴ ᱯᱳᱸᱣᱪᱷᱟᱣ ᱟᱠᱚ ᱠᱟᱱᱟ᱾ ᱟᱨ ᱱᱚᱝᱠᱟ ᱞᱮᱠᱟᱛᱮ ᱩᱱᱠᱩ ᱫᱚ ᱟᱹᱰᱤ ᱢᱩᱥᱠᱤᱞ ᱨᱮᱠᱚ ᱯᱟᱲᱟᱜ ᱠᱟᱱᱟ᱾ ᱚᱱᱟ ᱤᱭᱟᱹ ᱛᱮᱜᱮ ᱢᱚᱡᱽ ᱛᱮ ᱦᱩᱭᱩᱜ ᱢᱟ ᱟᱨ ᱦᱤᱡᱩᱜ ᱠᱟᱱ ᱫᱤᱱ ᱨᱮ ᱢᱚᱡᱽ ᱛᱮ ᱱᱚᱠᱨᱤ ᱪᱟᱹᱠᱨᱤ ᱞᱟᱹᱜᱤᱫ ᱥᱮ ᱮᱢᱟᱱ ᱛᱮᱭᱟᱜ ᱞᱟᱹᱜᱤᱫ ᱢᱚᱡᱽ ᱛᱮ ᱮᱠᱡᱟᱢ ᱠᱚ ᱦᱩᱭᱩᱜ ᱢᱟ, ᱯᱚᱨᱤᱠᱪᱷᱟ ᱠᱚ ᱦᱩᱭᱩᱜ ᱢᱟ ᱟᱨ ᱱᱚᱝᱠᱟ ᱞᱟᱦᱟᱨᱮ ᱵᱟᱝ ᱞᱤᱠᱚᱜ ᱢᱟ᱾ ᱱᱚᱣᱟ ᱜᱮ ᱟᱹᱰᱤ ᱠᱷᱩᱥᱤ ᱨᱮᱭᱟᱜ ᱠᱟᱛᱷᱟ ᱠᱟᱱᱟ ᱡᱮ ᱟᱹᱰᱤ ᱢᱚᱡᱽ ᱛᱮ ᱩᱱᱤᱭᱮ ᱤᱥᱛᱚᱯᱷᱟᱭ ᱮᱢ ᱠᱮᱫᱟ᱾ ᱪᱮᱫᱟᱜ ᱥᱮ ᱵᱟᱭ ᱮᱢ ᱞᱮᱠᱷᱟᱱ ᱫᱚ ᱟᱨ ᱜᱮ ᱱᱚᱣᱟ ᱟᱱᱫᱳᱞᱚᱱ ᱫᱚ ᱥᱮᱸᱜᱮᱞ ᱞᱮᱠᱟ ᱨᱟᱠᱟᱵ ᱪᱟᱞᱟᱜ ᱠᱟᱱ ᱛᱟᱦᱮᱱᱟ, ᱟᱨ ᱜᱮ ᱥᱮᱸᱜᱮᱞᱚᱜ ᱠᱟᱱ ᱛᱟᱦᱮᱱᱟ᱾ ᱮᱠᱮᱱ ᱫᱤᱞᱞᱤ ᱡᱚᱱᱛᱚᱨ ᱢᱚᱱᱛᱚᱨ ᱨᱮᱫᱚ ᱵᱟᱝ, ᱯᱩᱨᱟᱹ ᱵᱷᱟᱨᱚᱛ ᱫᱤᱥᱚᱢ ᱨᱮᱭᱟᱜ ᱦᱟᱨ ᱥᱴᱮᱴ ᱨᱮ ᱱᱚᱣᱟ ᱡᱩᱞᱩᱥ ᱥᱮ ᱱᱚᱣᱟ ᱟᱱᱥᱟᱱ ᱦᱩᱭᱩᱜ ᱠᱟᱱ ᱛᱟᱦᱮᱱᱟ᱾ ᱚᱱᱟ ᱛᱮᱜᱮ ᱱᱩᱭ ᱫᱚᱭ ᱦᱩᱫᱤᱥ ᱵᱟᱲᱟ ᱠᱮᱫᱟ, ᱱᱤᱛᱚᱜ ᱵᱷᱟᱨᱚᱛ ᱫᱤᱥᱚᱢ ᱵᱟᱠᱷᱟᱱ ᱫᱚ ᱰᱟᱢᱟᱰᱳᱞᱚᱜᱼᱟ᱾ ᱮᱱᱛᱮ ᱡᱩᱣᱟᱹᱱ ᱠᱚᱣᱟᱜ ᱫᱟᱲᱮ ᱫᱚ ᱟᱹᱰᱤ ᱟᱸᱴ ᱜᱮ ᱢᱮᱱᱟᱜᱼᱟ, ᱟᱨ ᱱᱚᱣᱟ ᱵᱷᱟᱨᱚᱛ ᱫᱤᱥᱚᱢ ᱦᱚᱸ ᱡᱩᱣᱟᱹᱱ ᱠᱚᱣᱟᱜ ᱵᱷᱚᱵᱤᱥ ᱨᱮᱜᱮ ᱢᱮᱱᱟᱜᱼᱟ᱾ ᱟᱨ ᱡᱩᱣᱟᱹᱱ ᱫᱚ ᱵᱷᱟᱨᱚᱛ ᱫᱤᱥᱚᱢ ᱨᱮᱱ ᱢᱤᱫᱴᱮᱱ ᱵᱷᱚᱵᱤᱥᱥᱚᱛ ᱠᱟᱱᱟ ᱠᱚ᱾ ᱩᱱᱠᱩ ᱫᱣᱟᱨᱟ ᱜᱮ ᱱᱚᱣᱟ ᱵᱷᱟᱨᱚᱛ ᱫᱤᱥᱚᱢ ᱞᱟᱦᱟ ᱥᱮᱫ ᱪᱟᱞᱟᱜᱼᱟ᱾ ᱚᱱᱟ ᱤᱭᱟᱹᱛᱮ ᱩᱱᱠᱩᱣᱟᱜ ᱠᱟᱛᱷᱟ ᱦᱚᱸ ᱟᱸᱡᱚᱢ ᱡᱟᱹᱨᱩᱲ ᱠᱟᱱᱟ᱾ ᱟᱨ ᱱᱚᱝᱠᱟ ᱞᱮᱠᱟᱛᱮ ᱱᱤᱛᱚᱜ ᱫᱚ ᱫᱷᱚᱨᱢᱮᱱᱫᱨᱚ ᱯᱨᱚᱫᱷᱟᱱ ᱫᱚ ᱯᱩᱨᱟᱹᱯᱩᱨᱤ ᱤᱥᱛᱚᱯᱷᱟᱭ ᱮᱢ ᱠᱟᱫᱟ᱾ ᱟᱨ ᱱᱤᱛᱚᱜ ᱟᱹᱰᱤ ᱨᱟᱹᱥᱠᱟᱹ ᱨᱮᱭᱟᱜ ᱢᱟᱦᱚᱞ ᱢᱮᱱᱟᱜᱼᱟ ᱪᱷᱟᱛᱨᱟᱵᱟᱥ ᱥᱮ ᱯᱟᱹᱴᱷᱩᱣᱟᱹ ᱠᱚᱨᱮ᱾ ᱟᱨ ᱱᱚᱝᱠᱟ ᱜᱮ ᱱᱩᱠᱩ ᱫᱚ ᱟᱨᱦᱚᱸ ᱚᱠᱚᱭᱴᱟᱜ ᱠᱚ ᱴᱟᱨᱜᱮᱴ ᱠᱚᱣᱟ, ᱵᱟᱠᱚ ᱴᱟᱨᱜᱮᱴ ᱠᱚᱣᱟ, ᱚᱱᱟ ᱫᱚ ᱩᱱᱠᱩ ᱜᱮᱠᱚ ᱵᱟᱲᱟᱭ ᱫᱟᱲᱮᱭᱟᱜᱼᱟ᱾ ᱟᱫᱚ ᱱᱤᱛᱚᱜ ᱡᱮᱢᱚᱱ ᱢᱚᱡᱽ ᱦᱩᱭᱩᱜ, ᱢᱚᱡᱽ ᱥᱤᱠᱪᱷᱟ ᱢᱚᱱᱛᱨᱤ ᱫᱩᱲᱩᱵ, ᱱᱚᱣᱟ ᱜᱮ ᱱᱮᱦᱚᱨ ᱟᱨ ᱵᱤᱱᱛᱤ᱾ ᱟᱫᱚ ᱜᱟᱛᱮ ᱠᱚ, ᱛᱮᱦᱮᱧᱟᱜ ᱱᱚᱣᱟ ᱠᱷᱚᱵᱚᱨ ᱫᱚ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾